ᱟᱢ ᱛᱟᱦᱮᱱᱟ ᱥᱮ ᱵᱟᱝ? ᱦᱳᱭ᱾ ᱵᱟᱝ, ᱵᱟᱝ᱾ ᱚᱱᱟ ᱵᱟᱝ᱾ ᱚᱱᱟ ᱵᱟᱝ, ᱱᱤᱛᱚᱜ ᱫᱚ ᱵᱟᱝ᱾ ᱛᱩᱛᱟ ᱢᱮ, ᱛᱩ᱾ ᱪᱷᱩᱨᱤ ᱛᱩᱛᱟ ᱢᱮ᱾ ᱟᱞᱚᱢ ᱠᱟᱭᱟ ᱩᱱᱤ᱾ ᱪᱷᱩᱨᱤ ᱛᱩᱛᱟᱭ ᱢᱮ᱾ ᱪᱩᱯᱪᱟᱯ ᱠᱟᱛᱮᱢ ᱛᱩᱫᱟ᱾ ᱵᱟᱝ ᱦᱩᱭᱩᱜᱼᱟ᱾ ᱢᱤᱫᱴᱮᱡ ᱪᱩᱲᱤ ᱨᱮ ᱛᱤᱨᱮ ᱵᱟᱝ ᱛᱟᱦᱮᱱ ᱛᱟᱭᱟ᱾ ᱮᱱᱟᱱ ᱵᱟᱢ ᱢᱮᱱ ᱞᱮᱫ, ᱱᱤᱛᱚᱜ ᱮᱢ ᱤᱭᱟᱹ ᱵᱟᱝ᱾ ᱨᱟᱹᱯᱩᱫ ᱪᱟᱵᱟᱭ ᱛᱟᱭᱟ᱾ ᱢᱚᱡᱽ ᱛᱮ ᱛᱤ ᱡᱟᱦᱟᱸ ᱞᱮᱠᱟ ᱛᱤ ᱢᱚᱡᱽ ᱛᱮ᱾ ᱰᱮᱵᱨᱤ ᱟᱞᱚ᱾ ᱟᱢᱟᱜ ᱛᱤ ᱨᱮᱜᱮ ᱟᱴᱠᱟᱣ ᱢᱮ᱾ ᱦᱳᱭ, ᱮᱠᱫᱚᱢ ᱢᱚᱡᱽ ᱛᱮ, ᱮᱠᱫᱚᱢ ᱥᱟᱵᱫᱷᱟᱱ ᱛᱮ᱾ ᱟᱢᱟᱜ ᱛᱤ ᱨᱮᱜᱮ ᱟᱴᱠᱟᱣ ᱢᱮ᱾ ᱫᱟᱭᱟ ᱢᱟᱭᱟ ᱢᱮᱱᱟᱜ ᱠᱷᱟᱡ ᱥᱟᱵᱫᱷᱟᱱ ᱛᱮ᱾ ᱚᱱᱟ ᱵᱟᱝ ᱨᱟᱹᱯᱩᱫᱚᱜᱼᱟ ᱚᱱᱟ ᱫᱚ᱾ ᱩᱞᱴᱟᱹ ᱯᱟᱞᱴᱟ ᱪᱮᱫ ᱟᱞᱚᱢ ᱠᱟᱹᱢᱤᱭᱟ᱾ ᱪᱮᱫ ᱠᱚ ᱢᱮᱱ ᱠᱟᱜ ᱢᱮ, ᱚᱱᱟ ᱢᱚᱡᱽ ᱛᱮ ᱠᱟᱹᱢᱤ ᱢᱮ᱾ ᱮᱱᱟᱱ ᱨᱮ ᱡᱟ ᱠᱤᱪᱷᱩ ᱠᱟᱛᱷᱟ ᱦᱩᱭᱱᱟ, ᱟᱨ ᱮᱱᱟᱱ ᱨᱮᱜᱮ ᱦᱩᱭᱱᱟ᱾ ᱰᱚᱵᱚᱞ ᱵᱟᱢ ᱜᱮᱫ ᱦᱚᱪᱚᱭᱮᱭᱟᱢ᱾ ᱟᱥᱛᱮ ᱛᱮ᱾ ᱟᱨᱟᱢ ᱛᱮᱜᱮ ᱩᱛᱩ ᱢᱮ᱾ ᱡᱤᱞ ᱤᱭᱟᱹ ᱚᱱᱟ ᱡᱤᱞ ᱠᱩᱢᱵᱽᱲᱩᱭ ᱢᱮ᱾ ᱡᱤᱞ ᱠᱩᱢᱵᱽᱲᱩᱭ ᱢᱮ ᱦᱟᱸᱜ᱾ ᱚᱠᱟ ᱴᱷᱮᱱᱟᱜ ᱡᱤᱞ ᱠᱩᱢᱵᱽᱲᱩᱭᱟ? ᱚᱸᱰᱮᱱᱟᱜ᱾ ᱴᱷᱮᱞᱟᱣ ᱛᱮ ᱡᱤᱞ ᱠᱚ ᱠᱩᱢᱵᱽᱲᱩᱭᱟ᱾ ᱦᱚᱲ ᱡᱤᱞ ᱠᱩᱢᱵᱽᱲᱩᱭ ᱦᱩᱭᱩᱜᱼᱟ᱾ ᱚᱱᱟ ᱛᱤ ᱡᱤᱞ ᱠᱩᱢᱵᱽᱲᱩᱭ ᱦᱩᱭᱩᱜᱼᱟ᱾ ᱦᱮᱸ, ᱵᱟᱝ ᱛᱩᱫᱩᱜ ᱠᱟᱱᱟ᱾ ᱧᱮᱞ ᱡᱚᱜᱟᱜ ᱛᱟᱵᱚᱱᱟ᱾ ᱜᱚᱜᱚ ᱢᱤᱥᱨᱟ ᱡᱚᱛᱚ ᱦᱚᱲ ᱢᱮᱱᱟᱜ ᱵᱚᱱᱟ᱾ ᱢᱟᱱ ᱥᱚᱱᱢᱟᱱᱤᱭᱟᱹ ᱵᱮᱯᱟᱨ ᱠᱟᱱᱟ ᱱᱚᱣᱟ ᱫᱚ᱾ ᱟᱨ ᱟᱹᱨᱤᱪᱟᱹᱞᱤ ᱨᱮᱭᱟᱜ ᱱᱤᱛᱤ ᱱᱤᱭᱚᱢ ᱠᱟᱱᱟ᱾ ᱱᱚᱣᱟ ᱫᱚ ᱛᱩᱫ ᱢᱮ᱾ ᱵᱟᱹᱭ ᱵᱟᱹᱭ ᱛᱮ᱾ ᱵᱷᱤᱰᱤᱭᱳ ᱞᱟᱜᱟ᱾ ᱦᱟᱱᱟᱴᱟᱜ ᱛᱤᱨᱮ, ᱦᱟᱱᱟᱴᱟᱜ ᱛᱤᱨᱮ ᱧᱮᱞ ᱢᱮ᱾ ᱵᱟᱱᱟᱨ᱾ ᱚᱱᱟ ᱧᱮᱞ ᱴᱷᱤᱠ ᱢᱮ, ᱚᱱᱟ ᱠᱟᱱᱟ ᱠᱚᱫᱚ᱾ ᱦᱮᱸ, ᱚᱱᱟ ᱠᱚᱫᱚ ᱨᱟᱹᱯᱩᱫ ᱫᱚ᱾ ᱜᱮᱫ ᱦᱚᱪᱚᱭᱮᱭᱟ᱾ ᱚᱱᱟ ᱫᱚ ᱵᱟᱝ ᱠᱟᱱᱟ᱾ ᱦᱟᱸᱰᱮ, ᱦᱟᱸᱰᱮ ᱚᱛᱟᱭ ᱢᱮ ᱦᱟᱸᱜ᱾ ᱦᱳᱭ᱾ ᱟᱨᱟᱢ ᱢᱮ, ᱟᱨᱟᱢ ᱢᱮ᱾ ᱡᱚᱛᱚ, ᱡᱚᱛᱚ ᱢᱟᱹᱭ ᱟᱢ ᱛᱤᱨᱮ ᱟᱞᱚᱢ ᱫᱚᱦᱚᱭᱟ, ᱵᱟᱢ ᱤᱫᱤ ᱫᱟᱲᱮᱭᱟᱜᱼᱟ᱾ ᱵᱟᱵᱮᱨ ᱦᱚᱸ ᱚᱱᱟ ᱦᱟᱱᱟ ᱵᱟᱵᱮᱨ ᱦᱚᱸ ᱜᱮᱫ ᱛᱚᱯᱟᱜ ᱛᱟᱢ᱾ ᱠᱟᱹᱯᱪᱤ ᱚᱠᱟ ᱫᱚᱦᱚ ᱞᱮᱫ? ᱪᱤᱞᱤ ᱱᱟᱹᱯᱤᱛ ᱢᱮᱱᱟᱜᱼᱟ ᱠᱟᱹᱯᱪᱤ ᱠᱚ? ᱚᱠᱟᱴᱟᱜ ᱵᱩᱡᱩᱜ ᱢᱟᱹᱭ ᱦᱳᱭ ᱱᱩᱠᱤᱱ? ᱜᱮᱫ ᱛᱚᱯᱟᱜ ᱜᱮ᱾ ᱪᱤᱠᱟᱹᱛᱮ ᱜᱮᱫ ᱛᱚᱯᱟᱜ ᱚᱱᱟ ᱫᱚ? ᱜᱮᱫ ᱛᱚᱯᱟᱜ, ᱜᱮᱫ ᱛᱚᱯᱟᱜ᱾ ᱚᱠᱚᱭ ᱟᱞᱚᱢ ᱠᱟᱹᱢᱩ᱾ ᱚᱸᱰᱮ ᱢᱮᱱᱟᱜ ᱠᱚᱣᱟ, ᱟᱢ ᱫᱚ ᱛᱟᱞᱟ ᱨᱚᱲ ᱠᱚ ᱢᱮᱱ ᱠᱟᱜ ᱢᱮᱭᱟ᱾ ᱟᱢ ᱨᱚᱲ ᱠᱚ ᱢᱮᱱ ᱠᱟᱜ ᱢᱮᱭᱟ᱾ 10 ᱡᱚᱱᱟ ᱠᱚ ᱛᱟᱞᱟ ᱨᱮᱯᱮ ᱤᱭᱟᱹᱭᱟ᱾ ᱢᱚᱪᱟᱢ ᱜᱮᱫᱚᱜᱼᱟ᱾ ᱜᱮᱨ ᱛᱮ ᱵᱟᱝ ᱛᱚᱯᱟᱜᱚᱜ᱾ ᱡᱟᱦᱟᱸ ᱟᱹᱜᱩᱭ᱾ ᱦᱮᱸ, ᱛᱚᱯᱟᱜᱚᱜᱼᱟ, ᱛᱚᱯᱟᱜᱚᱜᱼᱟ, ᱛᱚᱯᱟᱜᱚᱜᱼᱟ᱾ ᱥᱤᱢ ᱡᱤᱞ ᱛᱟᱹᱱᱤᱡ ᱩᱛᱩᱣᱟᱢ ᱠᱷᱟᱱ ᱡᱟᱝ ᱛᱮᱫ ᱫᱚ ᱠᱷᱩᱵ ᱮᱢ ᱡᱚᱢ ᱥᱮᱴᱮᱡ᱾ ᱚᱱᱟ ᱫᱚ ᱵᱟᱭ ᱛᱚᱯᱟᱜ ᱫᱟᱲᱮᱭᱟᱜᱼᱟ᱾ ᱯᱟᱨᱚᱢ ᱮᱱᱟ, ᱯᱟᱨᱚᱢ ᱮᱱᱟ᱾ ᱯᱟᱨᱚᱢ ᱮᱱᱟ᱾ ᱟᱪᱪᱷᱟ, ᱴᱷᱤᱠ ᱜᱮᱭᱟ᱾ ᱟᱢ ᱱᱚᱛᱮ ᱧᱚᱜ ᱟᱢ ᱵᱟᱹᱵᱩ, ᱪᱩᱯ᱾ ᱮᱭ ᱵᱚᱭᱦᱟ, ᱮᱭ ᱵᱚᱭᱦᱟ, ᱴᱩᱯᱩᱨ ᱵᱮᱲᱟ᱾ ᱟᱢ ᱫᱚ, ᱚᱡᱚᱜ, ᱚᱡᱚᱜ ᱢᱮᱥᱮ, ᱚᱡᱚᱜ, ᱚᱡᱚᱜ ᱢᱮ᱾ ᱛᱚ, ᱟᱨᱦᱚᱸ ᱞᱟᱦᱟ ᱪᱟᱞᱟᱜ ᱱᱚᱣᱟ ᱠᱟᱱᱟ, ᱥᱟᱠᱟᱢ ᱞᱟᱦᱟ ᱪᱟᱞᱟᱜ ᱠᱟᱱᱟ᱾ ᱵᱟᱹᱧ ᱢᱟᱱᱮ᱾ ᱥᱟᱠᱟᱢ ᱮᱢᱟᱭ ᱢᱮ᱾ ᱥᱟᱵ ᱢᱮ, ᱢᱟ᱾ ᱦᱟᱱᱠᱟᱛᱮ, ᱦᱟᱱᱠᱟᱛᱮ ᱥᱟᱵ ᱢᱮ, ᱦᱟᱱᱠᱟᱛᱮ᱾ ᱞᱚᱴᱟ ᱫᱟᱜ ᱫᱚ ᱱᱩᱭ, ᱴᱷᱤᱠ ᱜᱮᱭᱟ᱾ ᱱᱩᱭ ᱮᱢᱟᱭᱟ, ᱱᱩᱭ᱾ ᱟᱢ ᱢᱟᱹᱭ, ᱱᱚᱰᱮ ᱞᱚᱴᱟ ᱫᱟᱜ ᱫᱚᱦᱚᱭ ᱢᱮ᱾ ᱵᱟᱥ᱾ ᱛᱟᱲᱟᱛᱟᱲᱤ ᱵᱟᱹᱵᱩ, ᱟᱢ ᱦᱚᱸ ᱚᱱᱠᱟ ᱛᱮ ᱥᱟᱵ᱾ ᱵᱟᱲᱟᱭ ᱱᱟᱦᱤ᱾ ᱵᱟᱱᱟᱨ ᱛᱤ ᱛᱮ ᱥᱟᱵ ᱦᱩᱭᱩᱜᱼᱟ᱾ ᱢᱤᱫ ᱛᱤ ᱛᱮᱢ ᱪᱤᱨᱟᱹ ᱫᱟᱲᱮ ᱜᱮᱭᱟ? ᱪᱮᱛᱟᱱ ᱧᱚᱜ ᱨᱮ ᱥᱟᱵ ᱢᱮ, ᱪᱮᱛᱟᱱ ᱧᱚᱜ ᱨᱮ᱾ ᱛᱚᱵᱮ ᱛᱷᱚᱲᱟ ᱜᱟᱱ ᱟᱸᱡᱚᱢ ᱛᱟᱵᱚᱱ᱾ ᱪᱮᱛᱟᱱ ᱧᱚᱜ ᱨᱮ ᱥᱟᱵ ᱢᱮ, ᱪᱮᱛᱟᱱ ᱧᱚᱜ ᱨᱮ᱾ ᱪᱮᱛᱟᱱ ᱧᱚᱜ ᱨᱮ, ᱪᱮᱛᱟᱱ ᱧᱚᱜ ᱨᱮ᱾ ᱦᱟᱱᱟ ᱢᱤᱫᱴᱟᱝ ᱥᱟᱠᱟᱢ ᱵᱟᱝ ᱥᱩᱨ ᱨᱮ᱾ ᱵᱟᱝ ᱴᱷᱤᱠ ᱜᱮᱭᱟ, ᱦᱟᱯᱮ᱾ ᱢᱮᱛᱟᱢ ᱠᱚ᱾ ᱦᱟᱯᱮ᱾ ᱟᱢ ᱯᱷᱟᱨᱟᱠ ᱧᱚᱜ᱾ ᱛᱚ, ᱱᱮᱴ ᱢᱟ 0% ᱛᱚ᱾ ᱥᱟᱹᱨᱤ ᱜᱮ ᱱᱚᱜᱼᱚᱭ ᱱᱩᱠᱤᱱᱟᱜ ᱥᱤᱠᱲᱤ ᱢᱤᱠᱲᱤ ᱛᱚᱯᱟᱜ ᱨᱮᱭᱟᱜ ᱵᱟᱝ ᱠᱟᱱᱟ ᱵᱚᱱ ᱫᱟᱭ ᱫᱟᱹᱨᱤ᱾ ᱟᱵᱚ ᱫᱚ ᱛᱤᱦᱤᱧ ᱥᱤᱠᱲᱤ ᱢᱤᱠᱲᱤ ᱡᱚᱛᱚ ᱫᱚ ᱵᱚᱱ ᱥᱚᱢᱵᱷᱚᱵ ᱵᱟᱝᱟ, ᱵᱟᱹᱵᱩ, ᱟᱵᱚ ᱫᱚ ᱥᱚᱵ ᱥᱚᱢᱚᱭ ᱵᱚ ᱪᱮᱥᱴᱟᱭᱟ ᱡᱮ ᱥᱤᱠᱲᱤ ᱢᱤᱠᱲᱤ ᱡᱚᱲᱟᱣ ᱨᱮᱭᱟᱜ᱾ ᱡᱚᱲᱟᱣ ᱛᱟᱦᱮᱱ ᱜᱮ᱾ ᱢᱮᱱᱠᱷᱟᱱ ᱱᱩᱠᱤᱱᱟᱜ ᱥᱤᱠᱲᱤ